ᱥᱤᱫᱩ ᱠᱟᱹᱱᱩ ᱛᱟᱯᱟᱢ ᱛᱩᱯᱩᱢ ᱟᱸᱡᱚᱢ ᱦᱤᱡᱩᱜ ᱫᱟᱭᱟ ᱜᱮ ᱥᱤᱫᱩ ᱠᱟᱹᱱᱩ ᱛᱟᱯᱟᱢ᱾ ᱨᱳᱥᱴ ᱞᱟᱜᱟ ᱠᱚᱜ ᱜᱮᱭᱟ ᱯᱮ᱾ ᱟᱯᱮ ᱚᱠᱟ ᱨᱮ ᱚᱠᱟᱛ ᱛᱟᱯᱮ ᱚᱸᱰᱮ ᱜᱮ ᱢᱮᱱᱟᱜ ᱯᱮᱭᱟ᱾ ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮ ᱚᱠᱟᱛ᱾ ᱚᱠᱟᱛ? ᱢᱟᱱᱮ ᱚᱠᱟᱛᱮᱢ ᱫᱮᱠᱷᱟᱣᱮᱫ ᱛᱟᱢᱟ? ᱱᱚᱰᱮ ᱪᱮᱫ ᱚᱠᱟᱛᱮᱢ ᱫᱮᱠᱷᱟᱣᱮᱫ ᱛᱟᱢᱟ? ᱪᱮᱫ ᱚᱱᱠᱟᱱ ᱚᱠᱟᱛ ᱢᱮᱱᱟᱜ ᱛᱟᱢ ᱛᱮ ᱚᱠᱟᱛᱮᱢ ᱫᱮᱠᱷᱟᱣᱮᱫ ᱛᱟᱢᱟ? ᱟᱢ ᱞᱮᱠᱟᱱ ᱰᱷᱚᱰᱨᱚ ᱪᱷᱟᱹᱯᱨᱤ, ᱟᱢ ᱞᱮᱠᱟᱱ ᱞᱚᱥᱚᱫ ᱨᱮ ᱜᱩᱲᱫᱟᱹᱣ ᱵᱟᱲᱟ ᱥᱩᱠᱨᱤ ᱞᱮᱠᱟ ᱞᱚᱴᱚᱨ ᱯᱚᱴᱚᱨ ᱪᱷᱟᱹᱯᱨᱤ, ᱱᱚᱰᱮ ᱚᱠᱟᱛᱮᱢ ᱫᱮᱠᱷᱟᱣᱮᱫ ᱛᱟᱢᱟ? ᱟᱢ ᱫᱚ ᱪᱮᱫ ᱮᱢ ᱵᱩᱡᱷᱟᱹᱣ ᱡᱚᱝ ᱠᱟᱱᱟ? ᱢᱮᱱᱟ ᱤᱧ ᱫᱚ ᱟᱹᱰᱤ ᱢᱟᱨᱟᱝ ᱵᱷᱟᱹᱜᱤᱭᱟᱜ ᱤᱧ ᱠᱟᱹᱢᱤ ᱠᱟᱱᱟ ᱥᱮ ᱟᱹᱰᱤ ᱢᱟᱨᱟᱝ ᱧᱩᱛᱩᱢᱤᱧ ᱟᱨᱡᱟᱣ ᱞᱟᱹᱜᱤᱫ? ᱟᱢ ᱞᱮᱠᱟᱱ ᱰᱷᱚᱰᱨᱚ ᱪᱷᱟᱹᱯᱨᱤ ᱫᱚ ᱚᱱᱟ ᱚᱠᱟ ᱞᱚᱥᱚᱫ ᱠᱷᱚᱱ ᱠᱚ ᱚᱣᱟᱨ ᱤᱫᱤ ᱟᱠᱟᱫ ᱢᱮᱭᱟ, ᱚᱱᱟ ᱞᱚᱥᱚᱫ ᱨᱮᱜᱮ ᱠᱚ ᱪᱟᱯᱟᱫ ᱜᱤᱰᱤ᱾ ᱱᱚᱣᱟ ᱫᱚ ᱵᱷᱟᱹᱜᱤ ᱴᱷᱤᱠᱮᱢ ᱩᱭᱦᱟᱹᱨ ᱫᱚᱦᱚ ᱠᱟᱜᱼᱟ᱾ ᱛᱚ ᱯᱩᱭᱞᱩ ᱨᱮ ᱥᱟᱱᱟᱢ ᱠᱚ ᱡᱚᱦᱟᱨ ᱜᱮ, ᱤᱧ ᱜᱮ PSG X2X channel ᱯᱟᱦᱴᱟ ᱠᱷᱚᱱ ᱟᱯᱮ ᱠᱚ ᱥᱟᱹᱜᱩᱱ ᱟᱛᱟᱝ ᱫᱟᱨᱟᱢ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱠᱟᱱ ᱜᱮ ᱛᱟᱵᱚᱱᱟ᱾ ᱟᱨ ᱱᱚᱣᱟ ᱵᱷᱤᱰᱤᱭᱳ ᱯᱮ ᱧᱮᱞ ᱞᱮᱠᱷᱟᱱ ᱱᱤᱦᱟᱹᱛ ᱯᱮ ᱠᱩᱥᱤᱭᱟᱜᱼᱟ᱾ ᱟᱨ ᱤᱱᱡᱚᱭ ᱛᱟᱵᱚᱱ ᱯᱮ, ᱧᱮᱞ ᱛᱟᱵᱚᱱ ᱯᱮ, ᱨᱟᱹᱥᱠᱟᱹᱭ ᱛᱟᱵᱚᱱ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱢᱮᱱᱟᱜ ᱯᱮ ᱛᱟᱵᱚᱱᱟ, ᱪᱮᱱᱮᱞ ᱠᱚᱯᱮ ᱥᱟᱵᱥᱠᱨᱟᱭᱤᱵ ᱛᱟᱵᱚᱱᱟ, ᱞᱟᱭᱤᱠ ᱥᱮᱭᱟᱨ ᱟᱞᱚ ᱯᱮ ᱦᱤᱲᱤᱧ ᱛᱟᱵᱚᱱᱟ᱾ ᱛᱚ ᱚᱠᱛᱚ ᱵᱟᱵᱚᱱ ᱵᱤᱞᱚᱢᱟ, ᱫᱮᱞᱟ ᱵᱚᱱ ᱛᱮᱦᱮᱧ ᱫᱚ ᱩᱱᱤ ᱡᱟᱦᱟᱸᱭ ᱟᱵᱚ ᱵᱚᱱ ᱢᱮᱛᱟᱭ ᱠᱟᱱ ᱵᱷᱚᱫᱨᱚ ᱪᱷᱟᱹᱯᱨᱤ ᱥᱮ ᱰᱷᱚᱰᱨᱚ ᱪᱷᱟᱹᱯᱨᱤ, ᱩᱱᱤᱭᱟᱜ ᱠᱟᱹᱴᱤᱡ ᱪᱩᱞᱩᱝ ᱵᱷᱟᱥᱚᱱ ᱵᱚᱱ ᱟᱸᱡᱚᱢ ᱞᱮᱜᱮ, ᱤᱱᱟᱹ ᱛᱟᱭᱚᱢ ᱟᱵᱚ ᱵᱚᱱ ᱨᱚᱯᱚᱲ ᱠᱟᱱᱟ ᱵᱚᱱ᱾ ᱫᱮᱞᱟ ᱵᱚᱱ ᱛᱚᱵᱮ ᱩᱱᱤᱭᱟᱜ ᱠᱟᱹᱴᱤᱡ ᱵᱚᱱ ᱟᱸᱡᱚᱢ ᱞᱮᱜᱮ᱾ ᱛᱤᱱ ᱵᱟᱨ ᱪᱷᱟᱹᱯᱨᱤ, ᱪᱷᱟᱹᱯᱨᱤ, ᱪᱷᱟᱹᱯᱨᱤ᱾ ᱤᱧ ᱡᱮ ᱱᱤᱱᱟᱹᱜ ᱪᱷᱟᱹᱯᱨᱤ ᱛᱟᱦᱮᱸ ᱠᱟᱹᱱᱟᱹᱧ, ᱪᱷᱟᱹᱯᱨᱤ ᱫᱚ ᱵᱟᱝ, ᱵᱟᱨᱭᱟ ᱯᱮᱭᱟ ᱡᱟᱭᱜᱟ ᱪᱟᱠᱚ ᱤᱧ, ᱚᱱᱟ ᱛᱮᱜᱮ ᱵᱤᱥᱟᱞ ᱯᱷᱮᱢᱟᱥ ᱠᱚ ᱤᱧ᱾ ᱛᱟᱦᱞᱮ ᱱᱤᱛᱚᱜ ᱫᱚ ᱤᱧ ᱚᱠᱟ ᱨᱮᱱᱟᱜ ᱡᱟᱭᱜᱟ ᱚᱠᱟᱨᱤᱧ ᱪᱟᱞᱟᱣᱱᱟ? ᱟᱯᱮ ᱫᱤᱱ ᱵᱷᱟᱨ ᱨᱳᱥᱴ ᱞᱟᱜᱟ ᱠᱚᱜ ᱜᱮᱭᱟ ᱯᱮ᱾ ᱟᱯᱮ ᱚᱠᱟ ᱨᱮᱱᱟᱜ ᱚᱠᱟᱛ ᱛᱟᱯᱮ ᱚᱸᱰᱮ ᱜᱮ ᱢᱮᱱᱟᱜ ᱯᱮᱭᱟ᱾ ᱚᱱᱟ ᱚᱠᱟᱛ ᱠᱷᱚᱱᱟᱜ ᱫᱚ ᱪᱮᱛᱟᱱ ᱵᱟᱯᱮ ᱨᱟᱠᱟᱵ ᱫᱟᱲᱮᱭᱟᱜᱼᱟ᱾ ᱤᱧᱟᱹᱜ ᱚᱠᱟᱛ ᱧᱮᱞ ᱯᱮ ᱟᱨ ᱟᱯᱮ ᱚᱠᱟᱛ᱾ ᱦᱚᱸ, ᱦᱚᱸ, ᱦᱚᱸ᱾ ᱟᱢᱟᱜ ᱫᱚ ᱟᱹᱰᱤ ᱢᱟᱨᱟᱝ ᱚᱠᱟᱛ ᱢᱮᱱᱟᱜ ᱛᱟᱢᱟ᱾ ᱪᱮᱫᱟᱜ ᱥᱮ ᱟᱢ ᱫᱚᱢ ᱧᱮᱞ ᱦᱚᱸᱢ ᱧᱮᱞᱚᱜ ᱠᱟᱱᱟ, ᱢᱟᱱᱮ ᱵᱷᱩᱨᱠᱟᱹ ᱤᱯᱤᱞ ᱞᱮᱠᱟᱢ ᱧᱮᱞᱚᱜ ᱠᱟᱱᱟ, ᱥᱮᱨᱢᱟ ᱨᱤᱱᱤᱡ ᱡᱩᱞᱩᱜ ᱤᱯᱤᱞ ᱞᱮᱠᱟᱢ ᱧᱮᱞᱚᱜ ᱠᱟᱱᱟ᱾ ᱚᱱᱟᱛᱮ ᱟᱢᱟᱜ ᱚᱠᱟᱛ ᱱᱚᱰᱮᱢ ᱫᱮᱠᱷᱟᱣ ᱟᱞᱮ ᱠᱟᱱᱟ ᱟᱞᱮ᱾ ᱟᱢᱟᱜ ᱚᱠᱟᱛ ᱥᱮ ᱟᱢ ᱫᱚ ᱚᱠᱟ ᱞᱚᱥᱚᱫ ᱠᱷᱚᱱ ᱠᱚ ᱦᱟᱹᱨ ᱟᱹᱜᱩ ᱟᱠᱟᱫ ᱢᱮᱭᱟ, ᱡᱟᱦᱟᱸᱭ ᱯᱨᱚᱰᱭᱩᱥᱚᱨ ᱟᱢᱮ ᱦᱟᱹᱨ ᱟᱹᱜᱩ ᱟᱠᱟᱫ ᱢᱮᱭᱟ, ᱚᱱᱟ ᱞᱚᱥᱚᱫ ᱨᱮᱜᱮ ᱟᱢ ᱫᱚᱭ ᱪᱟᱯᱟᱫ ᱜᱤᱰᱤ ᱠᱟᱢᱟ᱾ ᱛᱚᱵᱮ ᱱᱚᱣᱟ ᱟᱢᱟᱜ ᱚᱠᱟᱛ ᱟᱨ ᱡᱟᱦᱟᱸ ᱟᱢᱮᱢ ᱞᱟᱹᱭᱮᱫᱼᱟ ᱚᱠᱟᱛ, ᱤᱧ ᱚᱠᱟ ᱡᱟᱭᱜᱟ ᱨᱤᱧ ᱛᱟᱦᱮᱸ ᱞᱮᱱᱟ ᱚᱱᱟ ᱡᱟᱭᱜᱟ ᱨᱮ, ᱥᱮ ᱚᱠᱟᱨᱤᱧ ᱛᱟᱦᱮᱸ ᱞᱮᱱᱟ ᱱᱤᱛᱚᱜ ᱚᱠᱟᱨᱤᱧ ᱥᱮᱴᱮᱨ ᱮᱱᱟ, ᱵᱷᱟᱹᱜᱤ ᱡᱟᱭᱜᱟ ᱨᱮᱢ ᱥᱮᱴᱮᱨ ᱟᱠᱟᱱᱟ᱾ ᱢᱟᱲᱟᱝ ᱫᱚ ᱚᱠᱟᱨᱮᱢ ᱛᱟᱦᱮᱸ ᱞᱮᱱᱟ, ᱩᱱ ᱡᱚᱠᱷᱟᱜ ᱫᱚ ᱚᱱᱟ ᱯᱩᱲᱤᱭᱟᱹ ᱠᱚᱨᱮ, ᱞᱚᱥᱚᱫ ᱠᱚᱨᱮᱢ ᱜᱩᱲᱫᱟᱹᱣ ᱵᱟᱲᱟᱜ ᱠᱟᱱ ᱛᱟᱦᱮᱸᱫ᱾ ᱱᱤᱛ ᱞᱟᱹᱜᱤᱫ ᱫᱚ, ᱱᱤᱛᱚᱜ ᱫᱚ ᱟᱢ ᱞᱟᱹᱜᱤᱫ ᱩᱱᱤ ᱯᱨᱚᱰᱭᱩᱥᱚᱨ ᱰᱷᱚᱰᱟ ᱢᱤᱫᱴᱟᱝ ᱮ ᱡᱩᱛ ᱟᱠᱟᱫᱼᱟ᱾ ᱚᱸᱰᱮ ᱫᱚ ᱠᱷᱟᱹᱞᱤ ᱞᱚᱥᱚᱫ ᱜᱮ ᱡᱩᱛ ᱟᱠᱟᱫᱼᱟᱭ᱾ ᱚᱱᱟ ᱨᱮ ᱱᱤᱛ ᱫᱚ ᱱᱟᱦᱟᱜ ᱚᱸᱰᱮ ᱠᱷᱚᱱ ᱜᱮ ᱟᱢ ᱫᱚ ᱚᱱᱟ ᱡᱮ ᱯᱩᱨᱤ ᱚᱱᱟ ᱰᱩᱞᱤ ᱞᱮᱠᱟ ᱟᱢ ᱫᱚ ᱚᱸᱰᱮ ᱜᱮ ᱜᱩᱲᱫᱟᱹᱣ ᱵᱟᱲᱟᱜ ᱢᱮ, ᱚᱸᱰᱮ ᱜᱮ ᱞᱚᱥᱚᱫ ᱵᱟᱲᱟᱜ ᱢᱮ, ᱦᱟᱱᱛᱮ ᱱᱟᱛᱮ ᱵᱤᱛᱩᱡ ᱟᱹᱪᱩᱨ ᱢᱮ, ᱛᱚᱵᱮ ᱮᱱᱟ ᱟᱢ ᱫᱚ ᱴᱷᱤᱠ ᱧᱚᱜ ᱮᱢ ᱧᱮᱞᱚᱜᱼᱟ᱾ ᱪᱮᱫᱟᱜ ᱥᱮ ᱚᱱᱟ ᱯᱩᱲᱤᱭᱟᱹ ᱠᱚᱨᱮᱢ ᱜᱩᱲᱫᱟᱹᱣ ᱵᱟᱲᱟᱜ ᱠᱟᱱ ᱛᱟᱦᱮᱱᱟ ᱥᱮ, ᱦᱟᱹᱱᱤ ᱥᱟᱞᱟᱜ ᱱᱟᱹᱭ ᱥᱟᱞᱟᱜ ᱦᱟᱹᱯᱲᱩᱵ ᱵᱟᱲᱟᱜ ᱠᱟᱱ ᱛᱟᱦᱮᱱᱟᱢ, ᱚᱸᱰᱮ ᱵᱮᱥ ᱵᱟᱢ ᱧᱮᱞᱚᱜ ᱠᱟᱱ ᱠᱷᱟᱹᱛᱤᱨ ᱩᱱᱤ ᱯᱨᱚᱰᱭᱩᱥᱚᱨᱟᱜ ᱢᱮᱫ ᱨᱮ ᱱᱚᱣᱟ ᱰᱷᱟᱝ ᱮᱱ ᱠᱷᱟᱹᱛᱤᱨ ᱯᱨᱚᱰᱭᱩᱥᱚᱨ ᱵᱟᱭ ᱧᱮᱞ ᱥᱟᱦᱟᱣ ᱫᱟᱲᱮᱭᱟᱜ ᱠᱷᱟᱹᱛᱤᱨ ᱛᱮᱦᱮᱧ ᱟᱢ ᱞᱟᱹᱜᱤᱫ ᱛᱮ ᱠᱩᱸᱰᱚᱭ ᱡᱩᱛ ᱟᱠᱟᱫᱼᱟ᱾ ᱟᱨ ᱚᱱᱟ ᱠᱩᱸᱰᱚ ᱨᱮᱜᱮ ᱟᱢ ᱫᱚ ᱱᱟᱦᱟᱜ ᱜᱩᱲᱫᱟᱹᱣ ᱵᱟᱲᱟᱜ ᱢᱮ, ᱵᱩᱡᱷᱟᱹᱣ ᱠᱮᱜᱼᱟᱢ? ᱟᱢ ᱞᱮᱠᱟᱱ ᱰᱷᱚᱰᱨᱚ ᱪᱷᱟᱹᱯᱨᱤ, ᱟᱢ ᱫᱚ ᱪᱮᱫ ᱮᱢ ᱢᱮᱱᱟ, ᱟᱹᱰᱤ ᱢᱟᱨᱟᱝ ᱧᱩᱛᱩᱢᱤᱧ ᱟᱨᱡᱟᱣᱮᱜᱼᱟ ᱥᱮ ᱟᱹᱰᱤ ᱢᱟᱨᱟᱝ ᱵᱮᱥᱟᱜ ᱤᱧ ᱠᱟᱹᱢᱤ ᱠᱟᱱᱟ? ᱟᱢᱟᱜ ᱩᱭᱦᱟᱹᱨ ᱛᱮᱫᱚ ᱪᱮᱫ ᱱᱟᱦᱟᱜ ᱟᱹᱰᱤ ᱵᱷᱟᱹᱜᱤᱭᱟᱜ ᱮᱢ ᱠᱟᱹᱢᱤ ᱠᱟᱱᱟᱢ ᱢᱮᱱᱮᱜᱼᱟ? ᱟᱢᱨᱮᱱ ᱟᱭᱳᱼᱵᱟᱵᱟ, ᱟᱢᱨᱮᱱ ᱡᱟᱦᱟᱸ ᱜᱮ ᱢᱮᱱᱟᱜ ᱠᱚ ᱵᱚᱭᱦᱟ ᱠᱚ, ᱩᱱᱠᱩᱢ ᱚᱯᱚᱢᱟᱱ ᱵᱟᱢ ᱴᱷᱤᱠᱟᱹ ᱫᱟᱲᱮᱭᱟᱜ ᱠᱟᱱᱟ? ᱥᱮ ᱟᱢᱟᱜ ᱵᱚᱦᱚᱜ ᱨᱮᱫᱚ ᱱᱚᱣᱟ ᱵᱟᱝ ᱵᱚᱞᱚᱣᱟᱢ ᱠᱟᱱ ᱛᱟᱢᱟ? ᱵᱚᱭᱦᱟ, ᱱᱩᱭᱟᱜ ᱫᱚ ᱟᱹᱠᱤᱞ ᱛᱟᱦᱮᱱ ᱛᱟᱭ ᱨᱮᱥᱮᱫ, ᱟᱹᱠᱤᱞ ᱚᱠᱚᱭᱟᱜ ᱢᱮᱱᱟᱜ ᱛᱟᱭᱟ, ᱩᱱᱤ ᱫᱚ ᱠᱤᱪᱷᱤ ᱜᱟᱱᱮ ᱪᱤᱱᱛᱟᱹᱭ ᱛᱟᱭᱟ ᱟᱡᱟᱜ ᱵᱷᱚᱵᱤᱥᱥᱚᱛ ᱠᱟᱛᱷᱟ᱾ ᱱᱩᱭᱟᱜ ᱫᱚ ᱟᱹᱠᱤᱞ ᱜᱮ ᱵᱟᱹᱱᱩᱜ ᱛᱟᱭ ᱫᱚ᱾ ᱟᱡᱟᱜ ᱱᱚᱣᱟ ᱵᱚᱦᱚᱜ ᱨᱮ ᱠᱟᱹᱴᱤᱡ ᱪᱩᱞᱩᱝ ᱢᱟᱭᱤᱱᱰ ᱦᱚᱸ ᱵᱟᱹᱱᱩᱜ ᱛᱟᱭᱟ᱾ ᱢᱟᱭᱤᱱᱰ ᱠᱚ ᱦᱩᱱᱟᱹᱝ ᱛᱟᱦᱮᱸ ᱞᱮᱱ ᱛᱟᱭ ᱠᱷᱟᱱ ᱫᱚ ᱱᱩᱭ ᱫᱚ ᱱᱤᱦᱟᱹᱛᱤ ᱪᱤᱱᱛᱟᱹ ᱠᱮᱭᱟ ᱡᱮ ᱤᱧ ᱫᱚ ᱠᱷᱟᱨᱟᱯ ᱦᱚᱨ ᱨᱮ ᱢᱤᱱᱟᱹᱧᱟ ᱥᱮ ᱵᱮᱥ ᱦᱚᱨ ᱨᱮ ᱢᱤᱱᱟᱹᱧᱟ ᱢᱮᱱᱛᱮ᱾ ᱛᱮᱦᱮᱧ ᱦᱟᱹᱨᱤᱡ ᱛᱮᱦᱚᱸ ᱟᱢ ᱱᱚᱣᱟ ᱠᱟᱛᱷᱟ ᱵᱟᱢ ᱩᱭᱦᱟᱹᱨ ᱟᱠᱟᱫᱼᱟ ᱟᱨ ᱞᱟᱹᱭᱮᱜᱼᱟ ᱱᱚᱰᱮ ᱚᱠᱟᱛᱮᱢ ᱫᱮᱠᱷᱟᱣᱮᱫ ᱛᱟᱢᱟ, ᱟᱹᱰᱤ ᱢᱟᱨᱟᱝ ᱚᱠᱟᱛᱮᱢ ᱫᱮᱠᱷᱟᱣᱮᱫ ᱛᱟᱢᱟ᱾ ᱛᱚᱵᱮ ᱟᱢᱟᱜ ᱚᱠᱟᱛ ᱟᱨ ᱱᱩᱭ ᱧᱮᱞᱮ ᱢᱮ ᱢᱟᱲᱚᱛᱤ ᱨᱮᱭᱟᱜ᱾ ᱱᱩᱭ ᱢᱟᱲᱚᱛᱤ ᱫᱤᱫᱤᱭᱟᱜ ᱧᱮᱞ ᱛᱟᱭ ᱢᱮ, ᱱᱩᱭᱟᱜ ᱚᱠᱟᱛ ᱟᱨ ᱟᱢᱟᱜ ᱚᱠᱟᱛ ᱛᱩᱞᱟᱹ ᱡᱚᱠᱷᱟᱭ ᱛᱟᱢ᱾ ᱢᱤᱫ ᱡᱚᱠᱷᱟ ᱳᱡᱚᱱ ᱠᱟᱛᱮ ᱧᱮᱞ ᱢᱮ ᱦᱟᱢᱟᱞᱟ ᱚᱠᱟ᱾ ᱛᱚᱵᱮ ᱟᱢᱟᱜ ᱚᱠᱟᱛ ᱟᱨ ᱱᱩᱭᱟᱜ ᱚᱠᱟᱛ ᱠᱷᱟᱱ ᱛᱤᱱᱟᱹᱝ ᱰᱤᱯᱷᱟᱨᱮᱱᱴ ᱜᱮ ᱛᱟᱹᱵᱤᱱᱟ᱾ ᱱᱩᱭ ᱫᱚ ᱵᱮᱥ ᱠᱟᱹᱢᱤ ᱠᱟᱛᱮ ᱚᱠᱟᱛᱮ ᱫᱮᱠᱷᱟᱣᱮᱫᱼᱟ, ᱢᱮᱱᱠᱷᱟᱱ ᱟᱢ ᱫᱚ ᱠᱷᱟᱨᱟᱯ ᱠᱟᱹᱢᱤ ᱠᱟᱛᱮ ᱚᱠᱟᱛᱮᱢ ᱫᱮᱠᱷᱟᱣᱮᱫ ᱛᱟᱢᱟ ᱱᱚᱰᱮ ᱟᱞᱮ ᱠᱚ ᱥᱟᱢᱱᱟ ᱨᱮ, ᱯᱟᱵᱽᱞᱤᱠ ᱥᱟᱢᱱᱟ ᱨᱮ? ᱚᱠᱟᱛᱮ ᱧᱮᱞ, ᱚᱠᱟᱛᱮ ᱧᱮᱞ ᱛᱤᱧ ᱯᱮ, ᱳᱦ, ᱟᱹᱰᱤ ᱢᱟᱨᱟᱝ ᱚᱠᱟᱛᱮ ᱱᱚᱰᱮᱢ ᱫᱮᱠᱷᱟᱣ ᱟᱞᱮ ᱠᱟᱱᱟ ᱟᱞᱮ, ᱟᱹᱰᱤ ᱢᱟᱨᱟᱝ ᱵᱷᱚᱫᱨᱚ ᱪᱷᱟᱹᱯᱨᱤ, ᱰᱷᱚᱰᱨᱚ ᱪᱷᱟᱹᱯᱨᱤ, 5 ᱫᱤᱱ ᱠᱷᱚᱱ ᱫᱟᱠᱟ ᱵᱟᱹᱧ ᱡᱚᱢᱮᱜᱼᱟ᱾ ᱛᱮᱦᱮᱧ ᱟᱢ ᱚᱠᱟ ᱡᱟᱭᱜᱟ ᱨᱮ ᱢᱮᱱᱟᱢᱟ ᱚᱱᱟ ᱫᱚ ᱟᱞᱮ ᱵᱷᱟᱹᱜᱤ ᱴᱷᱤᱠ ᱞᱮ ᱵᱟᱲᱟᱭᱟᱞᱮ, ᱢᱮᱱᱠᱷᱟᱱ ᱟᱢ ᱜᱮ ᱵᱟᱢ ᱵᱟᱲᱟᱭᱟ ᱟᱹᱱᱤᱡ ᱟᱢ ᱚᱠᱟ ᱡᱟᱭᱜᱟ ᱨᱮ ᱢᱮᱱᱟᱢᱟ ᱢᱮᱱᱛᱮ᱾ ᱛᱟᱦᱮᱸ ᱞᱮᱱᱟᱢ, ᱵᱷᱟᱹᱜᱤ ᱞᱮᱱᱟᱢ, ᱵᱮᱥ ᱡᱟᱭᱜᱟ ᱨᱮᱢ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱟᱨᱦᱚᱸ ᱚᱱᱟ ᱠᱷᱚᱱ ᱰᱮᱧᱡᱟᱨ ᱡᱟᱭᱜᱟᱢ ᱦᱮᱡ ᱟᱠᱟᱱᱟ᱾ ᱱᱚᱣᱟ ᱫᱚ ᱴᱷᱤᱠᱟᱹ ᱫᱚᱦᱚ ᱠᱟᱜ ᱢᱮ ᱱᱟᱦᱟᱜ᱾ ᱟᱢ ᱟᱞᱚᱢ ᱢᱚᱱᱮᱭᱟ ᱡᱮ, ᱥᱮ ᱟᱞᱚᱢ ᱜᱩᱱᱟᱹᱱᱚᱜᱼᱟ ᱡᱮ ᱤᱧ ᱫᱚ ᱱᱟᱦᱟᱜ ᱵᱮᱥ ᱤᱭᱟᱹ ᱡᱟᱭᱜᱟ ᱛᱤᱧ ᱦᱮᱡ ᱟᱠᱟᱱᱟ, ᱢᱮᱱᱠᱷᱟᱱ ᱚᱱᱟ ᱫᱚ ᱵᱮᱥ ᱡᱟᱭᱜᱟ ᱫᱚ ᱵᱟᱝ ᱠᱟᱱᱟ᱾ ᱟᱢ ᱞᱟᱹᱜᱤᱫ ᱫᱚ ᱚᱱᱟ ᱫᱚ ᱢᱤᱫᱴᱟᱝ ᱤᱭᱟᱹ ᱠᱟᱱᱟ, ᱢᱩᱥᱟᱬᱤ ᱠᱟᱱᱟ᱾ ᱛᱚᱵᱮ ᱱᱚᱣᱟ ᱴᱷᱤᱠᱟᱹ ᱠᱟᱜ ᱛᱟᱢ, ᱵᱷᱚᱵᱤᱥᱥᱚᱛ ᱨᱮ ᱟᱢᱟᱜ ᱞᱟᱭᱤᱯᱷ ᱪᱮᱫ ᱪᱤᱠᱟᱹᱜᱼᱟ ᱱᱟᱦᱟᱜ, ᱚᱱᱟ ᱟᱢ ᱴᱷᱤᱠᱟᱹ ᱠᱟᱜ ᱢᱮ᱾ ᱛᱚᱵᱮ ᱮᱱᱟᱢ ᱩᱱ ᱡᱚᱠᱷᱟᱜ ᱮᱢ ᱢᱮᱱᱟ ᱱᱟᱦᱟᱜ, ᱱᱩᱠᱩ ᱯᱟᱵᱽᱞᱤᱠ ᱥᱮ ᱱᱩᱠᱩ ᱨᱳᱥᱴᱚᱨ ᱤᱧ ᱞᱟᱹᱜᱤᱫ ᱛᱮ ᱪᱮᱫ ᱠᱚ ᱢᱮᱱ ᱞᱮᱫ ᱛᱟᱦᱮᱸᱫ᱾ ᱟᱢᱟᱜ ᱚᱠᱟᱛ ᱠᱚᱫᱚ ᱡᱚᱛᱚ ᱦᱚᱲ ᱠᱚ ᱧᱮᱞ ᱟᱠᱟᱫᱼᱟ, ᱡᱚᱛᱚ ᱦᱚᱲ ᱠᱚ ᱵᱟᱲᱟᱭᱟ, ᱟᱨ ᱡᱚᱛᱚ ᱨᱚᱠᱚᱢᱟᱜ ᱟᱢᱟᱜ ᱠᱟᱨᱮᱠᱴᱚᱨ ᱦᱚᱸᱠᱚ ᱵᱟᱲᱟᱭᱟᱠᱚ, ᱪᱮᱫ ᱞᱮᱠᱟᱱ ᱦᱚᱲ ᱠᱟᱱᱟᱢ, ᱪᱮᱫ ᱞᱮᱠᱟᱱ ᱠᱩᱲᱤ ᱠᱟᱱᱟᱢ᱾ ᱞᱮᱠᱟᱱ ᱚᱠᱟᱛ ᱢᱟᱹᱭᱡᱩ ᱠᱚᱫᱚ ᱡᱩᱫᱤ ᱟᱞᱮ ᱴᱷᱮᱱ ᱠᱚ ᱯᱟᱲᱟᱜᱼᱟ ᱥᱮ, ᱡᱮ ᱯᱩᱨᱟᱹ ᱵᱮᱸᱜᱟᱲ ᱜᱚᱰᱟ ᱨᱮᱠᱚ ᱵᱤᱫ ᱠᱟᱠᱚ ᱠᱟᱱᱟ ᱵᱩᱥᱩᱵ ᱠᱚᱨᱮᱱ ᱵᱮᱱᱟᱣ ᱠᱟᱛᱮ, ᱯᱟᱹᱪᱷᱞᱟᱹ ᱨᱮ ᱠᱟᱰᱮᱡ ᱠᱟᱛᱮ, ᱴᱷᱤᱠ ᱚᱱᱠᱟ ᱠᱟᱰᱮᱡ ᱠᱟᱛᱮ ᱟᱢ ᱦᱚᱸᱞᱮ ᱵᱤᱫ ᱠᱟᱠᱚᱣᱟ᱾ ᱢᱮᱱᱠᱷᱟᱱ ᱟᱢ ᱞᱮᱠᱟᱱ ᱚᱠᱟᱛ ᱠᱚ ᱛᱚ ᱱᱤᱱᱟᱹᱝ ᱵᱟᱢ ᱴᱷᱤᱠᱟᱹ ᱫᱟᱲᱮᱭᱟᱜ ᱠᱟᱱᱟ ᱟᱢᱟᱜ ᱚᱠᱟᱛ, ᱪᱮᱫ ᱚᱠᱟᱛ ᱱᱚᱰᱮᱢ ᱫᱮᱠᱷᱟᱣ ᱛᱟᱢᱟ᱾ ᱟᱢᱨᱮᱱ ᱛᱟᱭᱚᱢ ᱨᱮ ᱡᱟᱦᱟᱸᱭ ᱢᱮᱱᱟᱜ ᱠᱚ, ᱩᱱᱠᱩ ᱪᱮᱫ ᱠᱚ ᱪᱤᱠᱟᱹᱭᱟ? ᱱᱚᱣᱟ ᱢᱤᱫ ᱡᱮᱠᱷᱟ ᱛᱚ ᱩᱭᱦᱟᱹᱨ ᱟᱹᱪᱩᱨᱟᱢ᱾ ᱛᱮᱦᱮᱧ ᱢᱮᱱᱟ, ᱦᱚᱸ, ᱤᱧ ᱫᱚ ᱟᱹᱰᱤ ᱢᱟᱨᱟᱝ ᱤᱱᱰᱟᱥᱴᱨᱤ ᱨᱤᱧ ᱵᱚᱞᱚ ᱟᱠᱟᱱᱟ, ᱟᱞᱵᱚᱢ ᱤᱱᱰᱟᱥᱴᱨᱤ ᱨᱮ᱾ ᱦᱟᱸᱰᱮᱧ ᱜᱩᱲᱫᱟᱹᱣ ᱵᱟᱲᱟᱜ ᱠᱟᱱ ᱛᱟᱦᱮᱸᱫ, ᱦᱟᱸᱰᱮᱧ ᱦᱟᱱᱠᱟ ᱵᱟᱲᱟᱜ ᱠᱟᱱ ᱛᱟᱦᱮᱸᱫ, ᱛᱮᱦᱮᱧ ᱟᱹᱰᱤ ᱢᱟᱨᱟᱝ, ᱤᱧ ᱫᱚ ᱟᱹᱰᱤ ᱢᱟᱨᱟᱝ ᱤᱭᱟᱹ ᱨᱤᱧ ᱵᱚᱞᱚ ᱟᱠᱟᱱᱟ, ᱟᱹᱰᱤ ᱢᱟᱨᱟᱝ ᱤᱱᱰᱟᱥᱴᱨᱤ ᱨᱤᱧ ᱵᱚᱞᱚ ᱟᱠᱟᱱᱟ, ᱢᱟᱱᱮ ᱟᱞᱵᱚᱢ ᱪᱟᱱᱥ ᱤᱧ ᱧᱟᱢ ᱟᱠᱟᱫᱟ᱾ ᱟᱫᱚ ᱟᱞᱚᱢ ᱢᱚᱱᱮᱭᱟ ᱡᱮ ᱱᱚᱣᱟ ᱫᱚ ᱟᱞᱵᱚᱢ ᱠᱟᱱᱟ ᱢᱮᱱᱛᱮ᱾ ᱱᱚᱣᱟ ᱫᱚ ᱟᱢ ᱞᱟᱹᱜᱤᱫ ᱠᱟᱲᱚ ᱠᱟᱱᱟ, ᱱᱚᱣᱟ ᱴᱷᱤᱠᱟᱹ ᱫᱚᱦᱚ ᱠᱟᱜ ᱢᱮ᱾ ᱰᱷᱚᱰᱨᱚ ᱪᱷᱟᱹᱯᱨᱤ, ᱟᱢ ᱞᱮᱠᱟᱱ ᱠᱚ ᱛᱤᱱᱟᱹᱝ ᱱᱚᱣᱟ ᱫᱩᱱᱤᱭᱟᱹ ᱠᱷᱚᱱ ᱠᱚ ᱱᱚᱝᱠᱟᱱ ᱚᱠᱟᱛ ᱫᱮᱠᱷᱟᱣ ᱠᱚ ᱛᱤᱱᱟᱹᱝ ᱜᱟᱱ ᱠᱚ ᱟᱫ ᱟᱠᱟᱱᱟ, ᱛᱚᱵᱮ ᱟᱢ ᱫᱚ ᱱᱚᱣᱟ ᱠᱟᱛᱷᱟ ᱵᱟᱢ ᱴᱷᱤᱠᱟᱹ ᱟᱠᱟᱱᱟ᱾ ᱛᱤᱱ ᱡᱚᱠᱷᱚᱱ ᱟᱢᱟᱜ ᱯᱚᱡᱤᱥᱚᱱ ᱚᱱᱟ ᱦᱤᱡᱩᱜ ᱟᱹᱱᱤᱡ, ᱩᱱ ᱡᱚᱠᱷᱚᱱ ᱮᱢ ᱴᱷᱤᱠᱟᱹᱭᱟ ᱟᱹᱱᱤᱡ ᱡᱮ ᱥᱟᱹᱨᱤᱜᱮ ᱤᱧᱟᱹᱜ ᱚᱠᱟᱛ ᱫᱚ ᱚᱠᱟᱨᱮ, ᱚᱠᱟᱨᱤᱧ ᱛᱟᱦᱮᱸ ᱠᱟᱱᱟ ᱟᱨ ᱚᱠᱟᱨᱤᱧ ᱦᱮᱡ ᱮᱱᱟ, ᱩᱱ ᱡᱚᱠᱷᱚᱱ ᱮᱢ ᱴᱷᱤᱠᱟᱹ ᱫᱟᱲᱮᱭᱟᱜᱼᱟᱢ᱾ ᱱᱤᱛᱮᱢ ᱞᱟᱹᱭᱮᱫ ᱫᱚ ᱢᱮᱱᱟ ᱤᱧ ᱚᱠᱟ ᱞᱮᱠᱟᱱ ᱡᱟᱭᱜᱟ ᱨᱤᱧ ᱛᱟᱦᱮᱸ ᱠᱟᱱᱟ, ᱚᱠᱟ ᱞᱮᱠᱟᱱ ᱡᱟᱭᱜᱟ ᱨᱤᱧ ᱥᱮᱴᱮᱨ ᱮᱱᱟ, ᱟᱯᱮ ᱫᱚ ᱚᱠᱟᱨᱮ ᱢᱮᱱᱟᱜ ᱯᱮᱭᱟ ᱚᱸᱰᱮ ᱜᱮ ᱢᱮᱱᱟᱜ, ᱟᱞᱮ ᱫᱚ ᱚᱠᱟ ᱨᱮᱞᱮ ᱛᱟᱦᱮᱱᱟ ᱚᱸᱰᱮ ᱜᱮᱞᱮ ᱛᱟᱦᱮᱱᱟ, ᱠᱤᱱᱛᱩ ᱟᱢ ᱞᱮᱠᱟ ᱠᱟᱛᱮ, ᱟᱢ ᱞᱮᱠᱟ ᱚᱱᱟ ᱠᱷᱟᱨᱟᱯ ᱠᱟᱹᱢᱤ ᱠᱟᱛᱮ ᱟᱨ ᱢᱤᱫᱴᱮᱱ ᱡᱟᱭᱜᱟ ᱫᱚ ᱵᱟᱝ ᱥᱮᱱᱚᱜ ᱥᱟᱱᱟ ᱞᱮᱭᱟ, ᱵᱩᱡᱷᱟᱹᱣ ᱠᱮᱫ? ᱟᱨ ᱟᱢ ᱞᱮᱠᱟ ᱫᱚ ᱱᱚᱝᱠᱟ ᱥᱩᱠᱨᱤ ᱞᱮᱠᱟ ᱦᱟᱸᱰᱮ ᱱᱟᱰᱮ ᱜᱩᱲᱫᱟᱹ ᱜᱩᱲᱫᱤ ᱥᱮ ᱞᱚᱥᱚᱫ ᱨᱮ ᱛᱷᱚᱨᱚ ᱛᱷᱚᱯᱚ ᱠᱟᱛᱮ ᱫᱚ ᱟᱞᱮ ᱫᱚ ᱛᱤᱥ ᱦᱚᱸ ᱚᱱᱟ ᱵᱮᱥ ᱡᱟᱭᱜᱟ ᱫᱚ ᱵᱟᱞᱮ ᱥᱮᱱᱚᱜ ᱟᱞᱮ᱾ ᱟᱞᱮᱭᱟᱜ ᱫᱚ ᱛᱤᱱᱟᱹᱝ ᱛᱟᱞᱮ ᱫᱟᱲᱮ ᱤᱱᱟᱹᱝ ᱜᱮ ᱮᱸᱰᱮ ᱜᱮᱞᱮ ᱛᱟᱦᱮᱱᱟ᱾ ᱟᱞᱮ ᱫᱚ ᱛᱤᱱᱟᱹᱝ ᱨᱤᱱ ᱦᱚᱲ ᱠᱟᱱᱟᱞᱮ ᱤᱱᱟᱹ ᱨᱮᱜᱮ ᱞᱮ ᱛᱟᱦᱮᱱᱟ᱾ ᱛᱮᱦᱮᱧ ᱭᱟᱨ ᱵᱮᱥ ᱠᱟᱹᱢᱤ ᱠᱟᱛᱮ ᱪᱟᱞᱟᱜ ᱢᱮ, ᱱᱚᱣᱟ ᱞᱟᱹᱜᱤᱫ ᱛᱮᱫᱚ ᱦᱚᱲ ᱠᱚ ᱥᱟᱨᱦᱟᱣ ᱢᱮᱭᱟ᱾ ᱢᱮᱱᱠᱷᱟᱱ ᱟᱢ ᱱᱚᱜᱼᱚ ᱱᱚᱝᱠᱟ ᱥᱩᱠᱨᱤ ᱞᱮᱠᱟ ᱞᱚᱥᱚᱫ ᱞᱚᱴᱚᱨ ᱯᱚᱴᱚᱨ ᱠᱟᱛᱮ ᱟᱢ ᱢᱤᱫᱴᱟᱝ ᱛᱮᱦᱮᱧ ᱟᱞᱵᱚᱢ ᱨᱤᱱᱤᱡ ᱯᱨᱚᱰᱩᱥᱚᱨ ᱮ ᱤᱫᱤ ᱜᱚᱫ ᱟᱠᱟᱫ ᱢᱮᱛᱮ ᱢᱮᱱᱟ, ᱦᱚᱸ, ᱟᱹᱰᱤ ᱢᱟᱨᱟᱝ ᱡᱟᱭᱜᱟ ᱨᱤᱧ ᱦᱮᱡ, ᱟᱹᱰᱤᱜᱟᱱ ᱧᱩᱛᱩᱢᱤᱧ ᱟᱨᱡᱟᱣᱮᱫᱼᱟ, ᱤᱧ ᱟᱭᱳ ᱤᱧ ᱵᱟᱵᱟᱣᱟᱜ ᱧᱩᱛᱩᱢᱤᱧ ᱫᱚᱦᱚᱭᱮᱫᱼᱟ᱾ ᱢᱮᱱᱠᱷᱟᱱ ᱟᱢ ᱟᱭᱳ ᱟᱢ ᱵᱟᱵᱟᱣᱟᱜ ᱧᱩᱛᱩᱢ ᱛᱤᱱᱟᱹᱝ ᱡᱮ ᱚᱯᱚᱢᱟᱱᱚᱜ ᱠᱟᱱᱟ ᱥᱮ ᱵᱚᱫᱱᱟᱢᱚᱜ ᱠᱟᱱᱟ, ᱱᱚᱣᱟ ᱢᱤᱫ ᱫᱤᱱ ᱜᱟᱱᱮᱢ ᱪᱤᱱᱛᱟᱹ ᱟᱠᱟᱫᱼᱟ ᱥᱮ ᱢᱤᱫ ᱫᱤᱱ ᱜᱟᱱᱮᱢ ᱩᱭᱦᱟᱹᱨ ᱟᱠᱟᱫᱼᱟ? ᱛᱚ ᱵᱚᱭᱦᱟ ᱠᱚ, ᱧᱮᱞᱮᱫ ᱛᱟᱵᱚᱱ ᱟᱯᱮ ᱱᱚᱜᱼᱚ ᱱᱚᱝᱠᱟᱱ ᱪᱷᱟᱹᱯᱨᱤ, ᱱᱚᱜᱼᱚ ᱱᱚᱝᱠᱟᱱ ᱰᱷᱚᱰᱨᱚ ᱪᱷᱟᱹᱯᱨᱤ ᱠᱷᱟᱹᱛᱤᱨ ᱛᱮᱦᱮᱧ ᱡᱚᱛᱚᱣᱟᱜ ᱪᱟᱵᱟᱭᱮᱱᱟ᱾ ᱱᱚᱣᱟ ᱥᱟᱶᱛᱟ ᱨᱮᱱᱟᱜ, ᱱᱚᱣᱟ ᱥᱚᱢᱟᱡᱽ ᱨᱮᱱᱟᱜ, ᱱᱚᱣᱟ ᱫᱷᱟᱹᱨᱛᱤ ᱨᱮᱱᱟᱜ ᱡᱚᱛᱚᱣᱟᱜ ᱪᱟᱵᱟ ᱟᱠᱟᱱᱟ᱾ ᱢᱮᱱᱠᱷᱟᱱ ᱱᱚᱜᱼᱚ ᱱᱚᱝᱠᱟᱱ ᱪᱷᱟᱹᱯᱨᱤ ᱠᱷᱟᱹᱛᱤᱨ ᱜᱮ ᱛᱮᱦᱮᱧ ᱟᱭᱳ ᱵᱟᱵᱟᱣᱟᱜ ᱤᱡᱽᱡᱚᱛ ᱢᱚᱦᱚᱛ ᱠᱤ ᱵᱚᱭᱦᱟ ᱢᱤᱥᱨᱟᱣᱟᱜ ᱤᱡᱽᱡᱚᱛ ᱢᱚᱦᱚᱛ ᱡᱚᱛᱚ ᱫᱷᱩᱲᱤ ᱨᱮ ᱢᱮᱥᱟ ᱪᱟᱵᱟᱜ ᱠᱟᱱᱟ᱾ ᱛᱚ ᱱᱚᱰᱮ ᱦᱚᱸ ᱪᱷᱟᱹᱯᱨᱤ ᱮᱠᱞᱟ ᱫᱚᱥ ᱠᱟᱛᱮ ᱦᱚᱸ ᱵᱟᱝ ᱜᱟᱱᱚᱜᱼᱟ᱾ ᱱᱚᱣᱟ ᱠᱩᱲᱤ ᱨᱮᱱ ᱟᱭᱳ ᱵᱟᱵᱟ ᱠᱤ ᱮᱸᱜᱟᱛ ᱟᱯᱟᱛ ᱦᱚᱸ, ᱱᱩᱠᱩ ᱦᱚᱸ ᱠᱚᱢ ᱥᱮ ᱠᱚᱢ ᱟᱯᱮ ᱢᱤᱫᱴᱟᱝ ᱜᱤᱫᱽᱨᱟᱹ ᱯᱮ ᱦᱟᱨᱟᱭᱮ ᱠᱟᱱᱟ, ᱜᱤᱫᱽᱨᱟᱹ ᱦᱟᱨᱟ ᱠᱟᱛᱮ ᱵᱮᱥ ᱦᱚᱨᱛᱮ ᱟᱹᱭᱩᱨᱮᱯᱮ, ᱵᱮᱥ ᱦᱚᱨᱛᱮ ᱚᱠᱟ ᱫᱚ ᱵᱮᱥ ᱦᱚᱨ ᱠᱟᱱᱟ, ᱚᱠᱟ ᱵᱟᱹᱲᱤᱡ ᱦᱚᱨ ᱠᱟᱱᱟ, ᱱᱚᱣᱟ ᱠᱟᱹᱴᱤᱡ ᱠᱚᱢ ᱥᱮ ᱠᱚᱢ ᱫᱮᱠᱷᱟᱣᱟᱭ ᱯᱮ᱾ ᱚᱱᱮ ᱠᱚ ᱞᱟᱹᱭᱟ, ᱫᱟᱨᱮ ᱛᱤᱱ ᱡᱚᱠᱷᱚᱱ ᱮᱢ ᱨᱚᱦᱚᱭᱟ, ᱫᱟᱨᱮ ᱫᱚ ᱛᱤᱱ ᱡᱚᱠᱷᱚᱱ ᱦᱟᱨᱟ ᱤᱫᱤᱜᱼᱟ, ᱩᱱ ᱡᱚᱠᱷᱚᱱ ᱜᱮ ᱚᱱᱟ ᱫᱚᱢ ᱡᱚᱛᱚᱱ ᱞᱮᱱᱟ, ᱚᱱᱟ ᱫᱚ ᱚᱠᱟ ᱞᱮᱠᱟᱢ ᱡᱚᱛᱚᱱᱟ ᱚᱱᱠᱟ ᱜᱮ ᱫᱟᱨᱮ ᱟᱹᱱᱤᱡ, ᱟᱨ ᱚᱠᱟ ᱞᱮᱠᱟᱢ ᱥᱚᱡᱷᱮᱭᱟ ᱚᱱᱠᱟ ᱜᱮ ᱥᱚᱡᱷᱮ ᱟᱹᱱᱤᱡ᱾ ᱢᱤᱫ ᱡᱚᱠᱷᱟ ᱫᱟᱨᱮ ᱴᱷᱤᱠ ᱞᱮᱱᱠᱷᱟᱱ ᱚᱱᱟ ᱥᱚᱡᱷᱮ ᱫᱚ ᱟᱹᱰᱤ ᱠᱚᱥᱴᱚ ᱜᱮᱭᱟ᱾ ᱴᱷᱤᱠ ᱱᱩᱭ ᱛᱮᱦᱮᱧ ᱚᱱᱠᱟ ᱜᱮ, ᱱᱩᱭ ᱟᱡ ᱟᱭᱳ ᱟᱡ ᱵᱟᱵᱟ ᱦᱚᱸ ᱱᱩᱠᱤᱱ ᱡᱩᱫᱤ ᱟᱹᱠᱤᱱ ᱜᱤᱫᱽᱨᱟᱹ ᱠᱷᱚᱱ ᱜᱮᱠᱤᱱ ᱜᱟᱭᱤᱰ ᱤᱫᱤ ᱠᱮᱭᱟ ᱟᱨ ᱵᱟᱝᱠᱤᱱ ᱥᱤᱠᱷᱟᱹᱣ ᱤᱫᱤ ᱠᱮᱭᱟ, ᱮᱱᱠᱷᱟᱱ ᱫᱚ ᱱᱩᱭ ᱱᱩᱱᱟᱹᱝ ᱢᱟᱨᱟᱝ ᱵᱷᱩᱞ ᱦᱚᱨ ᱛᱮ ᱵᱟᱭ ᱛᱟᱲᱟᱢ ᱠᱮᱭᱟ᱾ ᱪᱮᱫᱟᱜ ᱥᱮ ᱱᱩᱠᱤᱱ ᱟᱡ ᱟᱭᱳ ᱟᱡ ᱵᱟᱵᱟ ᱦᱚᱸ, ᱱᱩᱠᱤᱱ ᱦᱚᱸ ᱟᱹᱠᱤᱱᱟᱜ ᱤᱡᱽᱡᱚᱛ ᱢᱚᱦᱚᱛ ᱫᱚ ᱵᱟᱝ ᱪᱟᱞᱟᱜ ᱠᱟᱱᱟ, ᱢᱮᱱ ᱟᱹᱠᱤᱱ ᱦᱚᱸ ᱱᱩᱭ ᱞᱮᱠᱟᱜᱮ ᱠᱤᱱ ᱵᱷᱟᱹᱵᱤᱭᱮᱫᱼᱟ, ᱟᱞᱟᱝᱟᱜ ᱤᱡᱽᱡᱚᱛ ᱢᱚᱦᱚᱛ ᱫᱚ ᱟᱹᱰᱤ ᱪᱮᱛᱟᱱ ᱛᱮ ᱨᱟᱠᱟᱵ ᱠᱟᱱᱟ, ᱢᱟᱱᱮ ᱟᱞᱟᱝᱤᱡ ᱵᱤᱴᱤ ᱫᱚ ᱟᱹᱰᱤ ᱵᱷᱟᱹᱜᱤ ᱵᱷᱟᱹᱜᱤᱭᱟᱜ ᱮ ᱠᱟᱹᱢᱤ ᱠᱟᱱᱟ᱾ ᱛᱚ ᱤᱧ ᱱᱚᱰᱮᱧ ᱢᱮᱱ ᱛᱟᱵᱚᱱᱟ, ᱡᱚᱛᱚ ᱦᱚᱲ ᱨᱮᱱ ᱟᱭᱳ ᱵᱟᱵᱟ ᱜᱮ ᱢᱮᱱᱟᱜ ᱠᱚᱣᱟ, ᱡᱚᱛᱚ ᱦᱚᱲ ᱨᱮᱱ ᱜᱤᱫᱽᱨᱟᱹ ᱯᱤᱫᱽᱨᱟᱹ ᱜᱮ ᱢᱮᱱᱟᱜ ᱠᱚᱣᱟ᱾ ᱛᱚ ᱜᱟᱨᱰᱤᱭᱟᱱ ᱦᱚᱸ ᱱᱤᱱᱟᱹᱝ ᱠᱟᱛᱷᱟ ᱤᱧ ᱯᱟᱦᱴᱟ ᱠᱷᱚᱱ ᱤᱧᱟᱹᱜ ᱚᱯᱤᱱᱤᱭᱚᱱ ᱤᱧ ᱮᱢᱟ ᱟᱠᱚ ᱠᱟᱱᱟ ᱡᱮ ᱵᱷᱚᱵᱤᱥᱥᱚᱛ ᱨᱮ ᱱᱩᱜᱼᱩ ᱱᱩᱭ ᱪᱷᱟᱹᱯᱨᱤ ᱞᱮᱠᱟ ᱡᱮᱢᱚᱱ ᱟᱞᱚᱯᱮ ᱵᱮᱱᱟᱣ ᱠᱚ ᱛᱟᱵᱚᱱᱟ᱾ ᱡᱟᱦᱟᱸ ᱯᱮ ᱵᱮᱱᱟᱣ ᱠᱚᱣᱟ, ᱢᱤᱫᱴᱟᱝ ᱵᱷᱟᱹᱜᱤ ᱦᱚᱨ ᱛᱮ ᱵᱮᱱᱟᱣ ᱤᱫᱤ ᱠᱚᱯᱮ, ᱵᱷᱟᱹᱜᱤ ᱦᱚᱨ ᱛᱮ ᱟᱹᱭᱩᱨ ᱠᱚᱯᱮ, ᱥᱩᱛᱩᱜ ᱠᱚᱯᱮ, ᱚᱞ ᱯᱟᱲᱦᱟᱣ ᱛᱮ ᱥᱮᱬᱟ ᱠᱚᱯᱮ, ᱵᱩᱫᱽᱫᱷᱤ ᱜᱮᱭᱟᱱ ᱛᱮ ᱯᱮᱨᱮᱡ ᱠᱚᱯᱮ᱾ ᱟᱨ ᱵᱟᱠᱷᱟᱱ ᱵᱷᱚᱵᱤᱥᱥᱚᱛ ᱨᱮ ᱱᱚᱜᱼᱚ ᱱᱚᱝᱠᱟ ᱱᱩᱭ ᱪᱷᱟᱹᱯᱨᱤ ᱞᱮᱠᱟ ᱦᱟᱸᱰᱮ ᱱᱟᱰᱮ ᱜᱩᱲᱫᱟᱹ ᱜᱩᱲᱫᱤ ᱵᱟᱲᱟ ᱠᱟᱛᱮ ᱦᱟᱹᱱᱤ ᱥᱟᱞᱟᱜ ᱦᱟᱹᱲᱩᱵ, ᱱᱟᱹᱭ ᱥᱟᱞᱟᱜ ᱦᱟᱹᱲᱩᱵ, ᱦᱟᱹᱱᱤ ᱥᱟᱞᱟᱜ ᱪᱤᱠᱟᱹ, ᱱᱟᱹᱭ ᱥᱟᱞᱟᱜ ᱛᱩᱠᱩᱡ, ᱚᱱᱠᱟ ᱚᱱᱠᱟᱛᱮ ᱟᱵᱚᱣᱟᱜ ᱤᱡᱽᱡᱚᱛ ᱢᱚᱦᱚᱛ ᱡᱚᱛᱚ ᱦᱟᱥᱟ ᱫᱷᱩᱲᱤ ᱨᱮ ᱢᱮᱥᱟ ᱪᱟᱵᱟᱜᱼᱟ ᱟᱹᱱᱤᱡ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱫᱚ ᱱᱟᱦᱟᱜ ᱱᱚᱣᱟ ᱞᱟᱹᱜᱤᱫ ᱜᱤᱧ ᱵᱮᱱᱟᱣ ᱠᱮᱫ ᱛᱟᱵᱚᱱᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱠᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱟᱯᱮ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱢᱮᱱᱟᱜ ᱯᱮ ᱛᱟᱵᱚᱱᱟ, ᱪᱮᱱᱮᱞ ᱠᱚᱯᱮ ᱥᱟᱵᱥᱠᱨᱟᱭᱤᱵ ᱛᱟᱵᱚᱱᱟ ᱟᱨ ᱞᱟᱭᱤᱠ ᱥᱮᱭᱟᱨ ᱟᱞᱚ ᱯᱮ ᱦᱤᱲᱤᱧ ᱛᱟᱵᱚᱱᱟ᱾ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱮᱱᱠᱷᱟᱱ ᱱᱤᱛᱚᱜ ᱫᱚ ᱵᱤᱫᱟᱹᱭ ᱤᱧ ᱦᱟᱛᱟᱣᱮᱫ ᱛᱟᱵᱚᱱᱟ ᱟᱯᱮ ᱴᱷᱮᱱ ᱠᱷᱚᱱ᱾ ᱢᱟ ᱮᱱᱠᱷᱟᱱ ᱱᱚᱣᱟ ᱤᱧᱟᱹᱜ PSG X2X ᱯᱟᱦᱴᱟ ᱠᱷᱚᱱ ᱥᱟᱱᱟᱢ ᱠᱚ ᱢᱩᱪᱟᱹᱫ ᱜᱚᱰ ᱟᱨ ᱡᱚᱦᱟᱨ᱾